ᱤᱧᱟᱹᱜ ᱯᱳᱭᱞᱳ ᱚᱱᱚᱬᱦᱮ ᱨᱮᱭᱟᱜ ᱧᱩᱛᱩᱢ ᱫᱚ ᱨᱤᱞᱟᱹᱢᱟᱞᱟ᱾ ᱪᱟᱹᱣᱨᱤᱭᱟᱹ ᱢᱮᱞᱟᱱ ᱢᱮᱞᱟ ᱠᱷᱚᱱ ᱛᱚᱲᱮ ᱥᱩᱛᱟᱹᱢ ᱛᱮ ᱵᱚᱸᱜᱟ ᱵᱩᱨᱩ ᱠᱚ ᱜᱮᱢᱮᱧ ᱜᱮᱢᱮᱧ ᱦᱚᱥᱚᱨ ᱟᱬᱜᱚ ᱥᱤᱠ᱾ ᱰᱤᱜᱤ ᱢᱤᱜᱤ ᱥᱮᱵᱮᱞ ᱥᱚᱦᱟᱱ ᱯᱩᱨᱤ ᱠᱷᱚᱱ ᱜᱮᱢᱮᱧ ᱜᱮᱢᱮᱧ ᱦᱚᱥᱚᱨ ᱟᱬᱜᱚ ᱠᱟᱛᱮᱫ ᱞᱮᱸᱜᱮᱡ ᱞᱮᱸᱜᱮᱡ ᱚᱛᱷᱚᱞ ᱡᱚᱞᱟ ᱫᱟᱜ ᱪᱮᱛᱟᱱ ᱪᱟᱯᱮ ᱟᱠᱟᱱ ᱦᱚᱨᱚ ᱫᱮᱭᱟ ᱨᱮ ᱫᱚᱲᱚᱢ ᱫᱚᱦᱚ ᱫᱷᱟᱹᱨᱛᱤ ᱨᱮᱭᱟᱜ ᱦᱤᱦᱤᱲᱤ ᱯᱤᱯᱤᱲᱤ ᱠᱷᱚᱱ ᱪᱟᱯᱟ ᱠᱤᱭᱟᱹ ᱵᱟᱲᱮ ᱵᱩᱴᱟᱹ ᱥᱮᱡ ᱛᱮ ᱥᱟᱹᱞ ᱥᱟᱨᱟᱢ ᱢᱩᱨᱩᱢ ᱥᱚᱥᱟᱢ ᱵᱟᱹᱭ ᱵᱤᱸᱫᱤ ᱡᱮᱞ ᱛᱚᱨᱦᱚᱫ ᱮᱢᱟᱱ ᱥᱮᱸᱫᱮᱨᱟ ᱠᱟᱨᱠᱟ ᱛᱟᱞᱟᱛᱮ ᱥᱩᱲᱠᱩᱡ ᱠᱷᱟᱸᱰᱮᱨᱟ ᱵᱤᱨ ᱛᱤᱱᱟᱹᱜ ᱯᱟᱨᱚᱢ ᱠᱟᱛᱮᱫ ᱟᱹᱛᱩ ᱥᱮᱱᱟᱜ ᱥᱤᱸᱡᱚ ᱥᱩᱲᱟᱹ ᱜᱤᱨᱩ ᱵᱟᱦᱟ ᱱᱤᱞ ᱱᱟᱹᱭ ᱟᱲᱮ ᱟᱲᱮ ᱛᱮ ᱵᱮᱱᱟᱣ ᱨᱟᱠᱟᱵ ᱟᱹᱰᱤ ᱞᱤᱠᱷᱚᱱ ᱜᱚᱲᱦᱚᱱ ᱦᱚᱨᱚᱯᱯᱟ ᱢᱚᱡᱽ ᱫᱟᱸᱫᱮᱨ ᱢᱟᱭᱟ ᱢᱟᱹᱪᱩ ᱢᱮᱥᱳᱯᱚᱴᱮᱢᱤᱭᱟ ᱫᱟᱬᱟ ᱯᱩᱨᱟᱹᱣ ᱠᱟᱛᱮᱫ ᱪᱤᱨᱩ ᱪᱟᱹᱭ ᱪᱟᱢᱯᱟ ᱠᱩᱸᱫᱟᱹᱦᱟᱹᱨᱤ ᱴᱨᱚᱭ ᱵᱮᱵᱤᱞᱚᱱ ᱡᱮᱨᱩᱡᱟᱞᱮᱢ ᱱᱟᱜᱟᱨ ᱠᱚᱨᱮ ᱴᱩᱸᱰᱟᱹᱝ ᱴᱩᱸᱰᱟᱹᱝ ᱦᱤᱯᱤᱲ ᱦᱤᱯᱤᱲ ᱦᱮᱥᱟᱜ ᱵᱩᱴᱟᱹ ᱵᱟᱲᱮ ᱵᱩᱴᱟᱹ ᱫᱷᱤᱨᱤ ᱜᱷᱩᱴᱩ ᱦᱟᱨᱟ ᱫᱟᱛᱟ ᱵᱩᱨᱩ ᱫᱟᱸᱫᱮᱨ ᱠᱚᱨᱮ ᱟᱨᱦᱚᱸ ᱫᱷᱚᱱ ᱠᱩᱫᱽᱨᱟᱹ ᱵᱚᱸᱜᱟ ᱛᱷᱟᱱ ᱟᱫᱤᱥ ᱟᱵᱵᱟ ᱥᱚᱨᱮᱥ ᱥᱚᱱᱮᱜᱚᱲ ᱠᱷᱟᱫᱟᱱ ᱡᱳᱦᱟᱱᱮᱥᱵᱟᱨᱜᱽ ᱟᱨ ᱦᱤᱨᱟᱹ ᱠᱷᱟᱫᱟᱱ ᱠᱤᱢᱢᱟᱱᱤ ᱫᱟᱬᱟ ᱠᱟᱛᱮᱫ ᱯᱷᱚᱨᱟᱛ ᱱᱟᱹᱭ ᱟᱲᱮ ᱨᱮᱭᱟᱜ ᱠᱟᱨᱵᱟᱞᱟ ᱰᱟᱹᱦᱤ ᱥᱮᱡ ᱛᱮ ᱥᱟᱦᱟᱨᱟ ᱜᱤᱛᱤᱞ ᱥᱟᱹᱢᱩᱫ ᱯᱟᱭᱨᱟ ᱯᱟᱨᱚᱢ ᱠᱟᱛᱮᱫ ᱥᱤᱧ ᱫᱩᱣᱟᱹᱨ ᱵᱟᱹᱭ ᱫᱩᱣᱟᱹᱨ ᱛᱮ ᱩᱰᱩᱝ ᱠᱟᱛᱮᱫ ᱡᱷᱟᱨᱱᱟ ᱫᱷᱟᱨᱟ ᱡᱤᱣᱤ ᱡᱟᱝ ᱵᱟᱦᱟ ᱠᱟᱛᱮᱫ ᱥᱤᱧ ᱥᱟᱜ ᱫᱷᱤᱨᱤ ᱠᱟᱯᱟᱴ ᱨᱮ ᱥᱤᱧ ᱮᱥᱮᱫ ᱠᱟᱛᱮᱫ ᱵᱟᱲᱮ ᱢᱟ ᱞᱟᱲᱮ ᱨᱮ ᱞᱟᱸᱜᱟ ᱠᱩᱞᱮ ᱥᱟᱦᱮᱫ ᱞᱮᱠᱟ ᱥᱮᱸᱜᱮᱫ ᱥᱮᱸᱜᱮᱫ ᱤᱧ ᱥᱟᱦᱮᱫ ᱮᱫᱟ᱾ ᱡᱤᱣᱤ ᱨᱮ ᱫᱟᱨᱟᱭ ᱠᱟᱱ ᱡᱮᱢᱚᱱ ᱠᱟᱞ ᱥᱩᱧᱡᱷᱟᱹ ᱵᱮᱲᱟ᱾ ᱩᱱᱫᱚ ᱦᱮᱸᱫᱮ ᱧᱩᱲᱩᱫᱷᱩᱡ ᱡᱤᱣᱤ ᱜᱟᱲ ᱨᱮ ᱫᱮᱵᱷᱮ ᱢᱟᱹᱞᱤ ᱥᱮᱯᱮᱧ ᱠᱟᱛᱮᱫ ᱛᱤᱨᱮ ᱥᱩᱜᱩᱢᱮ ᱥᱩᱜᱩᱢ ᱦᱮᱡ ᱮᱱ ᱜᱚᱸᱥᱟᱭ ᱮᱨᱟ ᱞᱮᱠᱟ᱾ ᱵᱟᱝ ᱫᱚ ᱪᱟᱹᱣᱨᱤᱭᱟᱹ ᱢᱮᱞᱟ, ᱵᱟᱝ ᱫᱚ ᱱᱤᱪᱚᱞ ᱵᱟᱦᱟ ᱜᱟᱲ ᱠᱷᱚᱱᱟᱝ ᱨᱤᱞᱟᱹᱢᱟᱞᱟ᱾ ᱛᱮᱦᱮᱸ ᱛᱮᱦᱮᱸ ᱧᱤᱫᱟᱹ ᱪᱟᱸᱫᱚ ᱥᱤᱠ ᱨᱮᱭᱟᱲ ᱢᱚᱱᱮ ᱯᱤᱨᱤᱞ ᱯᱤᱨᱤᱞ ᱵᱮᱲᱟᱭ ᱨᱟᱠᱟᱵ ᱞᱮᱠᱟ ᱢᱟᱹᱦᱤᱨ ᱢᱩᱠᱷᱟᱹᱱ ᱛᱟᱞᱟ᱾ ᱟᱭᱱᱚᱢ ᱠᱟᱡᱚᱞᱟᱱᱟᱜ ᱢᱮᱫ ᱨᱮ ᱠᱟᱣᱮᱫ ᱵᱤᱞᱤ ᱥᱤᱱᱟᱹᱢ ᱢᱮᱫ ᱠᱩᱴᱤ ᱯᱚᱨᱵᱟᱞ ᱢᱚᱛᱤ ᱞᱮᱠᱟ ᱞᱩᱴᱤ ᱵᱤᱫᱞᱟᱹᱭ ᱩᱵ ᱫᱚ ᱠᱩᱫᱮ ᱨᱤᱢᱤᱞ ᱧᱤᱫᱟᱹ᱾ ᱡᱟᱰᱟᱢ ᱡᱟᱰᱟᱢ ᱥᱮᱸᱜᱮᱞ ᱡᱟᱹᱲᱤᱛᱮ ᱯᱟᱲᱟᱜ ᱵᱷᱤᱨᱚ ᱵᱷᱚᱨᱚ ᱵᱚᱥᱢᱚᱛᱟ ᱨᱮ ᱡᱮᱢᱚᱱ ᱥᱮᱨᱢᱟ ᱠᱷᱚᱱᱟᱝ ᱫᱟᱜ ᱮ ᱫᱟᱨᱟᱢ ᱟᱹᱜᱩᱭᱟ ᱥᱩᱜᱤ, ᱚᱱᱠᱟ ᱜᱮ ᱩᱱᱤ ᱫᱟᱨᱟᱢ ᱟᱹᱜᱩ ᱠᱮᱫᱟ ᱡᱤᱣᱤ ᱨᱮ ᱥᱟᱹᱜᱩᱱ ᱡᱟᱹᱲᱤ᱾ ᱩᱱᱫᱚ ᱡᱟᱝ ᱵᱟᱦᱟᱣᱟᱠᱟᱱ ᱡᱤᱣᱤ ᱡᱟᱜᱽᱣᱟᱨ ᱨᱟᱠᱟᱵ ᱠᱟᱛᱮ ᱧᱩᱛ ᱧᱤᱫᱟᱹ ᱰᱤᱜᱤ ᱢᱤᱜᱤ ᱫᱮᱣ ᱦᱮᱢᱟᱞᱤ ᱥᱮᱯᱮᱧ ᱠᱟᱛᱮ ᱛᱤᱨᱮ ᱥᱚᱛᱚ ᱤᱫᱤ ᱠᱤᱫᱤᱧᱟᱭ ᱥᱩᱜᱩᱢᱮ ᱥᱩᱜᱩᱢ ᱰᱤᱜᱤ ᱢᱤᱜᱤ ᱢᱟᱨᱥᱟᱞ ᱯᱩᱨᱤᱥᱮᱡ ᱡᱤᱣᱤ ᱜᱟᱛᱮ ᱤᱧᱤᱡ ᱨᱤᱞᱟᱹᱢᱟᱞᱟ᱾ ᱤᱧᱟᱹᱜ ᱫᱚᱥᱟᱨ ᱚᱱᱚᱬᱦᱮ ᱨᱮᱭᱟᱜ ᱧᱩᱛᱩᱢ ᱫᱚ ᱢᱤᱫ ᱫᱷᱟᱣ ᱨᱩᱣᱟᱹᱲ ᱦᱤᱡᱩᱜ ᱢᱮ᱾ ᱥᱨᱤᱡᱚᱱ ᱯᱩᱨᱤ ᱨᱮᱭᱟᱜ ᱡᱚᱛᱚ ᱠᱤᱪᱷᱩ ᱥᱟᱞᱟᱜ ᱛᱚᱯᱚᱞ ᱟᱠᱟᱱ ᱥᱟᱹᱜᱟᱹᱭ ᱛᱚᱯᱟᱜ ᱠᱟᱛᱮ, ᱡᱤᱣᱤ ᱨᱮᱭᱟᱜ ᱥᱮᱵᱮᱞ ᱡᱚᱛᱚ ᱠᱟᱥᱟ ᱠᱟᱛᱮ, ᱮᱠᱞᱟ ᱜᱮ ᱤᱧ ᱵᱟᱹᱜᱤ ᱠᱟᱛᱮ, ᱰᱩᱞᱩᱝ ᱰᱩᱞᱩᱝ ᱪᱟᱞᱟᱣᱮᱱᱟᱢ ᱥᱩᱜᱩᱢ ᱥᱩᱜᱩᱢ, ᱥᱩᱨᱩ ᱵᱟᱹᱞᱤ ᱱᱟᱹᱭ ᱛᱮ ᱢᱟᱜᱟᱲ ᱜᱩᱯᱤ᱾ ᱟᱢ ᱵᱟᱹᱱᱩᱜ ᱢᱮᱛᱮ ᱡᱤᱣᱤ ᱚᱲᱟᱜ ᱤᱧᱟᱹᱜ ᱨᱚᱦᱚᱲ ᱜᱟᱰᱟ ᱞᱮᱠᱟ ᱱᱤᱥᱩᱱ ᱟᱠᱟᱱ ᱛᱤᱧᱟᱹ᱾ ᱵᱤᱪᱷᱚᱠ ᱨᱮᱭᱟᱜ ᱥᱮᱸᱜᱮᱞ ᱡᱟᱹᱲᱤ ᱫᱟᱜ ᱛᱮ ᱨᱚᱝᱜᱚ, ᱞᱚᱥᱟᱨᱮᱡ ᱡᱤᱣᱤ ᱨᱮᱭᱟᱜ ᱪᱤᱛᱟᱹᱨ ᱢᱟᱞᱟ, ᱡᱟᱫᱩ ᱯᱟᱹᱴᱠᱟᱹᱨ ᱛᱤᱛᱤᱧ ᱠᱩᱞᱟᱢ ᱠᱟᱱᱟ᱾ ᱤᱧᱟᱹᱜ ᱡᱤᱣᱤ ᱡᱷᱟᱨᱱᱟ ᱠᱷᱚᱱᱟᱝ ᱵᱩᱞᱠᱟᱹᱣ ᱩᱰᱩᱝ ᱨᱚᱫᱷᱚᱱ ᱨᱟᱦᱟ ᱨᱟᱹᱲ ᱛᱮ ᱚᱸᱰᱮᱭ ᱵᱤᱱᱛᱤᱭᱟᱢᱟ᱾ ᱥᱟᱥᱟᱝ ᱜᱟᱵᱟᱣ ᱛᱷᱟᱹᱨᱤ ᱫᱟᱜ ᱩᱭᱩᱝ ᱠᱟᱛᱮ ᱡᱟᱫᱚ ᱯᱟᱹᱴᱠᱟᱹᱨᱮ ᱞᱟᱹᱭ ᱟᱢᱟᱜ ᱠᱷᱚᱵᱚᱨ, ᱱᱟᱭᱛᱮ ᱱᱟᱯᱟᱭ ᱛᱮ ᱵᱟᱲᱮ ᱚᱸᱰᱮᱢ ᱥᱮᱴᱮᱨ ᱟᱠᱟᱱ᱾ ᱵᱤᱱᱛᱤ ᱵᱟᱠᱷᱮᱲ ᱠᱟᱛᱮ ᱟᱨᱦᱚᱸᱭ ᱢᱮᱱ, ᱚᱸᱰᱮ ᱟᱢ ᱛᱚ ᱟᱹᱰᱤ ᱱᱟᱯᱟᱭ ᱜᱮᱭᱟᱢ, ᱛᱚᱵᱮ ᱤᱧ ᱛᱚ ᱱᱚᱰᱮ ᱵᱟᱹᱱᱩᱧᱟ ᱱᱟᱯᱟᱭ᱾ ᱟᱢ ᱵᱮᱜᱚᱨ ᱱᱟᱯᱟᱭ ᱪᱤᱠᱟᱹᱛᱤᱧ ᱛᱟᱦᱮᱱ? ᱥᱩᱡ ᱰᱟᱹᱰᱤ ᱫᱟᱜ ᱞᱮᱠᱟ ᱱᱟᱯᱟᱭ ᱨᱤᱞᱟᱹᱢᱟᱞᱟ᱾ ᱟᱢ ᱵᱟᱝᱛᱮ ᱡᱤᱣᱤ ᱨᱮᱭᱟᱜ ᱡᱚᱛᱚ ᱠᱤᱪᱷᱩ ᱡᱷᱟᱲᱜᱟᱣ ᱧᱩᱨᱩᱜ ᱫᱟᱨᱮ ᱥᱟᱠᱟᱢ ᱥᱤᱠ, ᱛᱟᱢ ᱛᱟᱥᱮ ᱛᱟᱨᱟᱞ ᱵᱟᱥᱟᱞ᱾ ᱤᱧ ᱫᱚ ᱟᱢ ᱴᱩᱣᱟᱹᱨ ᱠᱟᱞᱚᱜ ᱵᱟᱞᱚᱜ, ᱢᱤᱱᱟᱹᱧᱟ ᱮᱠᱞᱟ ᱰᱩᱞᱩᱝ ᱰᱩᱞᱩᱝ᱾ ᱠᱷᱟᱹᱞᱤ ᱟᱢᱜᱮ ᱫᱤᱥᱟᱹ ᱫᱤᱥᱟᱹ ᱡᱟᱝ ᱵᱟᱦᱟᱣᱟᱠᱟᱱ ᱡᱤᱣᱤ ᱫᱚ ᱤᱧᱟᱹᱜ ᱥᱤᱸᱜᱤ ᱧᱤᱫᱟᱹ ᱩᱨᱩ ᱠᱚᱸᱰᱮᱞ ᱨᱟᱜ ᱨᱚᱫᱷᱚᱱᱟᱭ᱾ ᱜᱟᱹᱦᱤᱨ ᱱᱤᱪᱚᱞ ᱵᱮᱲᱟ ᱨᱮ ᱩᱭᱦᱟᱹᱨ ᱦᱤᱡᱩᱜ ᱥᱮᱫᱟᱭᱟᱜ ᱩᱠᱩ ᱮᱱᱮᱡ ᱫᱩᱞᱟᱹᱲ ᱪᱮᱨᱮᱡ᱾ ᱜᱷᱟᱱᱮ ᱫᱚ ᱡᱷᱟᱞᱠᱟᱣᱟᱹᱧᱟ ᱢᱮᱫ ᱯᱮᱨᱮᱡ ᱟᱢᱟᱜ ᱦᱟᱹᱥᱤᱞ ᱵᱮᱞᱮ ᱢᱟᱹᱦᱤᱨ ᱢᱩᱠᱷᱟᱹᱱ᱾ ᱩᱨᱩ ᱵᱷᱟᱶᱟᱨ ᱞᱮᱠᱟ ᱢᱮᱫ ᱠᱩᱴᱤ ᱢᱩᱞᱩᱜ ᱪᱟᱸᱫᱚ ᱥᱤᱠ ᱢᱩᱨᱩᱫ ᱵᱟᱦᱟ ᱞᱩᱴᱤ᱾ ᱜᱷᱟᱱᱮ ᱫᱚ ᱦᱤᱥᱤᱫ ᱦᱚᱭ ᱛᱮ ᱦᱮᱞᱠᱟᱣ ᱦᱤᱡᱩᱜ ᱢᱤᱨᱩ ᱪᱮᱬᱮ ᱥᱤᱠ ᱟᱢᱟᱜ ᱨᱚᱲ ᱟᱲᱟᱝ᱾ ᱟᱨᱦᱚᱸ ᱠᱩᱭᱞᱤ ᱠᱩᱦᱩ ᱨᱟᱹᱲ ᱫᱚ ᱟᱢᱟᱜ ᱡᱤᱣᱤ ᱨᱮᱭᱟᱜ ᱠᱩᱰᱟᱹᱢ ᱨᱮ ᱛᱟᱨᱠᱚ ᱛᱚᱨᱟ᱾ ᱩᱱ ᱫᱚ ᱡᱤᱣᱤ ᱠᱷᱟᱫ ᱵᱟᱫᱷᱟᱣ ᱠᱟᱛᱮ, ᱢᱮᱫ ᱰᱟᱹᱰᱤ ᱯᱮᱨᱮᱡ ᱠᱟᱛᱮ, ᱡᱷᱤᱸᱜᱟᱹ ᱪᱚᱯᱟ ᱥᱤᱠ ᱨᱚᱦᱚᱲ ᱡᱚᱦᱟ ᱥᱮᱡ ᱛᱮ ᱥᱮᱛᱮᱧ ᱩᱰᱩᱝᱚᱜᱼᱟ ᱢᱮᱫ ᱫᱟᱜ᱾ ᱡᱤᱭᱚᱱ ᱢᱚᱨᱚᱱ ᱨᱮᱭᱟᱜ ᱫᱚᱵᱟᱴᱤ ᱨᱮ ᱡᱟᱝ ᱵᱟᱦᱟᱣᱟᱠᱟᱱ ᱡᱤᱣᱤ ᱦᱚᱵᱚᱨ ᱠᱟᱛᱮ ᱢᱤᱱᱟᱹᱧᱟ ᱥᱩᱨᱩᱵᱟᱞᱤ ᱱᱟᱹᱭ ᱟᱲᱮ ᱨᱮ ᱟᱢᱟᱜ ᱪᱟᱞᱟᱜ ᱦᱚᱨ ᱜᱮ ᱠᱚᱭᱚᱜ ᱠᱟᱛᱮ᱾ ᱱᱚᱰᱮ ᱠᱷᱚᱱᱤᱧ ᱠᱚᱞᱟᱢ ᱠᱟᱱᱟ ᱡᱩᱨᱤ, ᱡᱤᱣᱤ ᱨᱮᱭᱟᱜ ᱢᱩᱪᱟᱹᱫ ᱥᱟᱱᱟ ᱫᱚ ᱛᱤᱧ᱾ ᱦᱟᱡᱟᱨ ᱵᱟᱨ ᱦᱚᱸ ᱵᱟᱝ, ᱵᱟᱨ ᱵᱟᱨ ᱦᱚᱸ ᱵᱟᱝ, ᱮᱠᱮᱱ ᱢᱤᱫ ᱫᱷᱟᱣ ᱢᱤᱫ ᱜᱷᱟᱹᱲᱤᱡ ᱞᱟᱹᱜᱤᱫ ᱤᱧ ᱥᱩᱨ ᱛᱮ ᱦᱤᱡᱩᱜ ᱢᱮ ᱫᱮᱞᱟ᱾ ᱱᱤᱛ ᱵᱟᱝ ᱨᱮᱦᱚᱸ, ᱫᱷᱤᱱᱟᱹᱱ ᱵᱟᱝ ᱨᱮᱦᱚᱸ, ᱦᱟᱯᱮᱱ ᱢᱤᱫ ᱫᱤᱱ, ᱡᱟᱦᱟᱸ ᱛᱤᱥ ᱵᱟᱝᱠᱷᱟᱱ, ᱱᱚᱣᱟ ᱫᱷᱟᱹᱨᱛᱤ ᱨᱮ ᱡᱟᱦᱟᱸ ᱛᱤᱱ ᱫᱤᱱᱤᱧ ᱛᱟᱦᱮᱱ, ᱚᱱᱟ ᱢᱩᱪᱟᱹᱫ ᱫᱤᱱ ᱦᱟᱹᱵᱤᱡ ᱦᱚᱸ ᱦᱤᱡᱩᱜ ᱢᱮᱜᱮ᱾ ᱡᱟᱦᱟᱸᱭ ᱡᱩᱫᱤ ᱟᱢ ᱫᱚ ᱚᱸᱰᱮ ᱟᱹᱥᱩᱞ ᱪᱮᱬᱮ ᱞᱮᱠᱟ ᱥᱚᱱᱟ ᱠᱷᱟᱧᱪᱟ ᱨᱮᱠᱚ ᱫᱚᱦᱚ ᱟᱠᱟᱫ ᱢᱮ ᱨᱮᱦᱚᱸ, ᱥᱚᱱᱟ ᱠᱷᱟᱧᱪᱟ ᱨᱟᱹᱯᱩᱫ ᱠᱟᱛᱮᱫ, ᱵᱟᱝᱠᱷᱟᱱ ᱥᱚᱱᱟ ᱢᱮᱲᱦᱮᱫ ᱥᱤᱠᱲᱤ ᱛᱮᱠᱚ ᱛᱚᱞ ᱪᱷᱟᱸᱫᱟ ᱟᱠᱟᱫ ᱢᱮ ᱨᱮᱦᱚᱸ, ᱥᱚᱱᱟ ᱢᱮᱲᱦᱮᱫ ᱥᱤᱠᱲᱤ ᱛᱚᱯᱟᱜ ᱠᱟᱛᱮᱫ ᱟᱨᱦᱚᱸ ᱫᱷᱤᱨᱤ ᱵᱩᱨᱩ ᱛᱟᱸᱫᱮᱨ ᱨᱮᱭᱟᱝ ᱞᱤᱠᱷᱚᱱ ᱜᱚᱲᱦᱚᱱ ᱥᱟᱛ ᱠᱟᱯᱟᱴ ᱵᱷᱤᱛᱟᱹᱨ ᱥᱤᱧ ᱮᱥᱮᱫ ᱫᱚᱦᱚ ᱟᱠᱟᱫ ᱢᱮ ᱨᱮᱦᱚᱸ ᱠᱚ, ᱥᱤᱧ ᱫᱩᱣᱟᱹᱨ ᱵᱟᱹᱭ ᱫᱩᱣᱟᱹᱨ ᱨᱮᱭᱟᱝ ᱡᱷᱚᱛᱚ ᱫᱷᱤᱨᱤ ᱠᱟᱣᱟᱨ ᱫᱷᱤᱨᱤ ᱠᱟᱯᱟᱴ ᱛᱟᱲᱟᱣ ᱨᱟᱹᱯᱩᱫ ᱫᱷᱟᱥᱩᱲ ᱠᱟᱛᱮᱫ ᱮᱠᱷᱮᱱ ᱢᱤᱫ ᱫᱷᱟᱣ ᱢᱤᱫ ᱜᱷᱟᱹᱲᱤᱡ ᱞᱟᱹᱜᱤᱫ ᱤᱧ ᱥᱩᱨᱛᱮ ᱦᱤᱡᱩᱜ ᱢᱮᱥᱮ ᱫᱮᱞᱟ᱾ ᱤᱧᱟᱹᱜ ᱛᱮᱥᱟᱨ ᱚᱱᱚᱬᱦᱮ ᱨᱮᱭᱟᱜ ᱧᱩᱛᱩᱢ ᱫᱚ ᱠᱟᱹᱨᱤ ᱱᱟᱜᱤᱱ᱾ ᱟᱹᱪᱤᱨ ᱯᱟᱹᱪᱤᱨ ᱦᱟᱨᱟᱫᱟᱛᱟ ᱵᱩᱨᱩ ᱞᱮᱠᱟ ᱫᱟᱨᱦᱟᱨᱟ ᱵᱩᱨᱩ ᱫᱟᱸᱫᱮᱨ ᱥᱟᱢᱟᱝ, ᱡᱚᱨᱚ ᱵᱟᱲᱮ ᱵᱩᱴᱟᱹᱨᱮ ᱵᱮᱞ ᱯᱟᱞᱟᱠ ᱞᱮᱠᱟ ᱢᱮᱞᱟᱱ ᱪᱟᱹᱴᱟᱹᱱ ᱫᱷᱤᱨᱤ ᱪᱮᱛᱟᱱ ᱵᱚᱦᱚᱜ ᱡᱟᱴᱟ ᱫᱤᱯᱤᱞ ᱠᱟᱛᱮᱫ, ᱯᱚᱠᱚᱜ ᱨᱚᱴᱮ ᱞᱮᱠᱟ ᱰᱮᱵᱮ ᱰᱮᱵᱮ ᱞᱟᱡ ᱟᱛᱮᱫ ᱴᱷᱟᱭ ᱫᱩᱲᱩᱵ ᱛᱷᱤᱨ ᱢᱮᱱᱟᱭ ᱢᱤᱫ ᱥᱟᱫᱷᱩ ᱢᱟᱦᱟᱨᱟᱡᱽ᱾ ᱵᱮᱲᱦᱟᱭ ᱛᱮ ᱫᱩᱲᱩᱵ ᱛᱷᱟᱨᱮ ᱛᱷᱟᱨ ᱪᱮᱞᱟ ᱠᱚᱲᱟ ᱠᱚ ᱥᱟᱢᱟᱝ ᱢᱟᱹᱦᱤᱨ ᱟᱲᱟᱝ ᱛᱮᱭ ᱢᱮᱱ, ᱱᱚᱣᱟ ᱫᱷᱤᱨᱤ ᱫᱟᱸᱫᱮᱨ ᱨᱮᱭᱟᱜ ᱥᱟᱛ ᱠᱟᱯᱟᱴ ᱵᱷᱤᱛᱟᱹᱨ ᱟᱞᱟᱱ ᱵᱤᱞᱟᱹᱱ ᱫᱷᱤᱨᱤ ᱥᱩᱸᱫᱽ ᱨᱮ ᱢᱮᱱᱟᱭ ᱢᱤᱫ ᱢᱟᱨᱟᱝ ᱰᱷᱤᱝᱠᱤ ᱞᱮᱠᱟᱱ ᱠᱟᱹᱨᱤ ᱱᱟᱜᱤᱱ᱾ ᱱᱤᱥᱩᱱ ᱯᱮᱨᱮᱡ ᱯᱮᱦᱞᱟᱝ ᱧᱩᱛᱟᱹᱛ ᱨᱮ ᱦᱟᱴᱟᱜ ᱞᱮᱠᱟ ᱰᱷᱟᱯ ᱰᱷᱟᱯ ᱯᱟᱥᱟᱲ ᱠᱟᱛᱮᱫ ᱰᱤᱜᱤ ᱢᱤᱜᱤ ᱡᱩᱞᱩᱜ ᱫᱮᱣᱦᱮ ᱞᱮᱠᱟᱱ ᱢᱚᱱᱤ ᱨᱟᱹᱥᱠᱟᱹ ᱥᱟᱞᱟᱜ ᱫᱤᱯᱤᱞ ᱠᱟᱛᱮ ᱩᱱᱤ ᱥᱟᱲ ᱯᱚᱨᱟᱭᱱᱤ ᱦᱚᱭᱛᱮ ᱫᱚᱞᱮ ᱮᱱᱮᱡ ᱞᱮᱠᱟ ᱢᱚᱱ ᱠᱩᱥᱤ ᱞᱮᱣᱮᱨ ᱠᱚᱫᱚᱨ ᱮᱱᱮᱡ ᱮᱱᱮᱡ ᱛᱮ ᱞᱮᱧ ᱵᱚᱧᱮ ᱩᱰᱩᱝ ᱵᱚᱞᱚᱱᱟ᱾ ᱩᱱᱤ ᱰᱷᱤᱝᱠᱤ ᱞᱮᱠᱟᱱ ᱠᱟᱹᱨᱤ ᱱᱟᱜᱤᱱ ᱥᱟᱛ ᱠᱟᱯᱟᱴ ᱛᱮ ᱥᱤᱧ ᱮᱥᱮᱫ ᱠᱟᱛᱮᱫ ᱱᱚᱣᱟ ᱵᱩᱨᱩ ᱥᱩᱱ ᱵᱩᱨᱩ ᱫᱟᱸᱫᱮᱨ ᱠᱷᱚᱱᱟᱝ ᱥᱮᱨᱢᱟ ᱨᱮ ᱡᱩᱞᱩᱜ ᱰᱤᱜᱤᱢᱤᱜᱤ ᱥᱤᱧ ᱵᱚᱸᱜᱟ ᱥᱟᱢᱟᱝ ᱫᱤᱥᱚᱢ ᱫᱤᱥᱩᱣᱟᱹ ᱛᱟᱞᱟᱧ ᱩᱰᱩᱝᱮᱭᱟ ᱠᱟᱢᱨᱩ ᱜᱩᱨᱩ ᱞᱮᱠᱟ ᱡᱷᱟᱨᱱᱤ ᱢᱟᱱᱛᱟᱨᱟᱛᱮ᱾ ᱚᱱᱟ ᱠᱟᱛᱷᱟ ᱟᱸᱡᱚᱢ ᱠᱟᱛᱮ ᱪᱮᱞᱟ ᱠᱚᱲᱟ ᱠᱚ ᱡᱚᱛᱚ ᱠᱩᱥᱤᱛᱮ ᱨᱟᱹᱥᱠᱟᱹᱛᱮ ᱪᱷᱟᱜ ᱪᱷᱩᱨ ᱠᱟᱛᱮ ᱠᱩᱨᱩ ᱠᱩᱨᱩ ᱰᱷᱟᱠ ᱴᱟᱢᱟᱠ ᱜᱚᱜ ᱠᱟᱛᱮ ᱥᱚᱨᱚᱜ ᱢᱚᱧᱪᱚ ᱯᱟᱛᱟᱞ ᱫᱩᱞ ᱫᱩᱞᱟᱹᱣ ᱠᱟᱛᱮ ᱟᱛᱳ ᱨᱮᱭᱟᱜ ᱠᱩᱪᱤᱛ ᱠᱩᱞᱦᱤ ᱠᱩᱞᱦᱤ ᱛᱮ ᱨᱟᱡᱽ ᱱᱟᱜᱟᱨ ᱨᱮᱭᱟᱜ ᱰᱟᱦᱟᱨ ᱰᱟᱦᱟᱨ ᱛᱮ ᱚᱱᱟ ᱵᱮᱣᱨᱟ ᱜᱮᱠᱚ ᱟᱥᱮᱱ ᱵᱟᱲᱟ ᱠᱮᱫ᱾ ᱱᱚᱣᱟ ᱠᱟᱛᱷᱟ ᱟᱸᱡᱚᱢ ᱠᱟᱛᱮ ᱫᱤᱥᱚᱢ ᱫᱤᱥᱩᱣᱟᱹ ᱡᱚᱛᱚ ᱨᱟᱹᱥᱠᱟᱹ ᱡᱟᱞᱟ ᱛᱮᱠᱚ ᱪᱷᱤᱞ ᱵᱤᱞᱟᱹᱣᱮᱱ᱾ ᱠᱩᱧᱜᱷᱟᱴ, ᱰᱟᱹᱰᱤᱜᱷᱟᱴ, ᱠᱩᱰᱟᱹᱢ ᱥᱟᱛᱮ ᱠᱚᱨᱮ ᱢᱤᱫᱴᱮᱱ ᱠᱟᱛᱷᱟ ᱜᱮᱠᱚ ᱢᱮᱱ ᱵᱟᱲᱟ ᱠᱮᱫᱟ, ᱱᱮᱰᱟ ᱜᱚᱴᱟ ᱫᱤᱱ ᱨᱮᱜᱮ ᱥᱮᱴᱮᱨ ᱠᱟᱛᱮᱫ ᱚᱸᱰᱮ ᱢᱮᱫ ᱛᱮᱜᱮ ᱧᱮᱞ ᱦᱩᱭᱩᱜᱼᱟ᱾ ᱱᱮᱰᱟ ᱜᱚᱴᱟ ᱫᱤᱱ ᱟᱹᱣᱨᱤ ᱟᱸᱜᱟᱜ ᱛᱮᱜᱮ ᱯᱟᱛᱟ ᱧᱮᱧᱮᱞ ᱦᱚᱲ ᱠᱚ ᱞᱮᱠᱟ ᱨᱚᱢᱡᱷᱚᱢ ᱥᱟᱡᱟᱣ ᱠᱟᱛᱮᱫ ᱚᱛᱮ ᱡᱟᱯᱟᱜ ᱫᱷᱩᱛᱤ ᱡᱚᱦᱚᱨ ᱡᱚᱦᱚᱨ ᱠᱟᱥᱚ ᱠᱟᱛᱮᱫ ᱜᱮᱢᱮᱡ ᱜᱮᱢᱮᱡ ᱞᱩᱢᱟᱹᱝ ᱥᱟᱹᱲᱤ ᱵᱟᱸᱫᱮ ᱠᱟᱛᱮᱫ ᱞᱩᱵᱩᱭ ᱞᱩᱵᱩᱭ ᱞᱩᱢᱟᱹᱝ ᱪᱟᱹᱣᱨᱤᱡ ᱛᱮ ᱥᱩᱫ ᱫᱚ ᱛᱚᱞ ᱠᱟᱛᱮᱫ ᱟᱭᱱᱚᱢ ᱠᱟᱡᱚᱞᱟᱱᱟᱜ ᱢᱟᱹᱦᱤᱨ ᱨᱩᱯ ᱛᱮ ᱠᱚᱞᱮ ᱨᱮ ᱡᱟᱹᱞᱤ ᱜᱤᱫᱟᱹᱨ ᱦᱮᱣ ᱦᱚᱵᱚᱨ ᱠᱟᱛᱮᱫ ᱵᱟᱹᱡᱩ ᱦᱚᱨᱚᱜ ᱠᱟᱛᱮᱫ ᱡᱷᱚᱢᱚᱨ ᱡᱷᱚᱢᱚᱨ ᱫᱷᱩᱲᱤ ᱫᱚ ᱰᱤᱜᱤᱨ ᱰᱤᱜᱤᱨ ᱚᱴᱟᱝ ᱠᱟᱛᱮᱫ ᱟᱫᱚᱢ ᱠᱚᱫᱚ ᱦᱟᱹᱛᱤ ᱪᱮᱛᱟᱱ ᱞᱤᱥᱚᱭ ᱞᱚᱥᱚᱭ, ᱟᱨᱦᱚᱸ ᱥᱟᱫᱚᱢ ᱪᱮᱛᱟᱱ ᱦᱟᱱ ᱦᱟᱱ, ᱦᱟᱱᱛᱮ ᱱᱟᱛᱮ ᱠᱷᱚᱱ ᱵᱚᱨᱚᱛ ᱵᱚᱨᱚᱛ ᱵᱟᱹᱫᱽ ᱵᱟᱹᱭᱦᱟᱹᱲ ᱨᱮ ᱪᱮᱦᱮᱞ ᱪᱮᱯᱮᱞ ᱥᱮᱨᱟᱞᱤ ᱠᱚ ᱪᱟᱯᱮᱜ ᱞᱮᱠᱟ ᱫᱤᱥᱚᱢ ᱫᱤᱥᱩᱣᱟᱹ ᱛᱮ ᱵᱩᱨᱩ ᱫᱷᱟᱥᱱᱟ ᱜᱚᱴᱟ ᱯᱮᱨᱮᱡ ᱮᱱᱟ᱾ ᱡᱟᱹᱲᱤ ᱯᱩᱨᱩᱫᱷᱩᱞ ᱦᱚᱲ ᱠᱚ ᱥᱟᱞᱟᱜ ᱴᱟᱢᱟᱠ ᱞᱟᱡ ᱦᱚᱲ ᱠᱚᱫᱚ ᱫᱟᱨᱮ ᱵᱩᱴᱟᱹ ᱠᱚᱨᱮ ᱟᱴᱮᱫ ᱫᱷᱤᱨᱤ ᱪᱮᱛᱟᱱ ᱴᱷᱟᱸᱭ ᱫᱩᱲᱩᱵ ᱫᱩᱲᱩᱵ, ᱫᱟᱲᱮᱭᱟᱱ ᱦᱚᱲ ᱠᱚ ᱡᱚᱛᱚ ᱡᱷᱟᱢᱠᱟ ᱡᱷᱟᱹᱠᱩᱨ ᱫᱟᱨᱮ ᱠᱚᱨᱮ ᱦᱟᱹᱲᱩ ᱞᱮᱠᱟ ᱡᱷᱤᱞᱞᱚ ᱛᱷᱤᱨ ᱠᱟᱛᱮᱫ, ᱟᱨᱦᱚᱸ ᱦᱩᱰᱤᱧ ᱦᱩᱰᱤᱧ ᱢᱟᱹᱭ ᱵᱟᱹᱵᱩ ᱠᱚ ᱥᱟᱞᱟᱜ ᱴᱮᱨᱟ ᱞᱤᱸᱫᱟᱹ ᱦᱚᱲ ᱠᱚ ᱡᱚᱛᱚ ᱵᱩᱱᱩᱢ ᱪᱩᱲᱟᱹ ᱨᱮ ᱪᱩᱸᱰᱩᱜ ᱠᱟᱛᱮᱫ ᱵᱩᱨᱩ ᱫᱟᱸᱫᱮᱨ ᱜᱮᱠᱚ ᱠᱚᱭᱚᱜ ᱟᱠᱟᱫ᱾ ᱱᱚᱛᱮ ᱩᱱᱤ ᱥᱟᱫᱷᱩ ᱢᱟᱦᱟᱨᱟᱡᱽ ᱠᱚᱲᱟᱢ ᱨᱮ ᱛᱤᱡᱚᱲ ᱠᱟᱛᱮᱫ ᱢᱮᱫ ᱠᱤᱱ ᱵᱮᱫ ᱠᱟᱛᱮᱫ ᱠᱟᱢᱨᱩ ᱜᱩᱨᱩ ᱞᱮᱠᱟᱭ ᱮᱦᱚᱵ ᱠᱮᱫᱟ ᱢᱤᱫ ᱞᱮᱛᱟᱲ ᱡᱷᱟᱨᱱᱤ ᱢᱟᱱᱛᱟᱨ ᱟᱛᱮ ᱵᱤᱱᱛᱤ ᱵᱟᱠᱷᱮᱲ᱾ ᱥᱮᱛᱟᱜ ᱠᱷᱚᱱ ᱛᱤᱠᱤᱱ ᱮᱱᱟ, ᱛᱤᱠᱤᱱ ᱛᱟᱭᱚᱢ ᱛᱟᱨᱟᱥᱤᱧ ᱮᱱᱟ᱾ ᱠᱚᱭᱚᱜ ᱠᱚᱭᱚᱜ ᱛᱮᱜᱮ ᱢᱟᱸᱡᱟᱱ ᱮᱱᱟ᱾ ᱧᱮᱞ ᱧᱮᱞ ᱛᱮᱜᱮ ᱥᱮᱨᱢᱟ ᱥᱟᱹᱲᱤᱢ ᱫᱟᱜ ᱵᱟᱦᱟ ᱛᱮ ᱯᱮᱨᱮᱡ ᱮᱱᱟ᱾ ᱢᱟᱱᱛᱟᱨ ᱵᱟᱠᱷᱮᱲ ᱵᱟᱠᱷᱮᱲ ᱥᱟᱫᱷᱩ ᱢᱟᱦᱟᱨᱟᱡᱽ ᱢᱮᱞᱟᱱ ᱫᱷᱤᱨᱤ ᱪᱟᱹᱴᱟᱹᱱ ᱪᱮᱛᱟᱱ ᱰᱤᱢᱯᱟᱹ ᱫᱟᱲᱟᱝ ᱠᱟᱛᱮ ᱮ ᱚᱪᱮᱛ ᱮᱱᱟ᱾ ᱮᱱᱦᱚᱸ ᱰᱷᱤᱝᱠᱤ ᱞᱮᱠᱟᱱ ᱵᱤᱧ ᱠᱟᱹᱨᱤ ᱱᱟᱜᱤᱱ ᱞᱮᱧ ᱵᱚᱧ ᱠᱟᱛᱮ ᱵᱟᱭ ᱩᱰᱩᱝ ᱞᱮᱱ᱾ ᱚᱱᱟᱛᱮ ᱫᱤᱥᱚᱢ ᱫᱤᱥᱩᱣᱟᱹ ᱡᱚᱛᱚ ᱦᱟᱪᱚᱜ ᱠᱟᱛᱮ ᱠᱚ ᱦᱟᱲᱟᱜ ᱮᱱ᱾ ᱦᱟᱭ ᱱᱤᱥᱟᱹᱥ ᱠᱟᱛᱮ ᱚᱲᱟᱜ ᱠᱚ ᱨᱩᱣᱟᱹᱲ ᱮᱱ᱾ ᱤᱧᱟᱹᱜ ᱢᱩᱪᱟᱹᱫ ᱚᱱᱚᱬᱦᱮ ᱫᱚ ᱦᱩᱭᱩᱜ ᱠᱟᱱᱟ ᱡᱤᱣᱤ ᱱᱟᱥᱟᱣ᱾ ᱥᱤᱢᱟᱹᱥᱩᱱ ᱥᱟᱺᱜᱤᱧ ᱥᱮᱨᱢᱟ ᱨᱮ ᱰᱤᱜᱤᱢᱤᱜᱤ ᱡᱩᱞᱩᱜ ᱥᱤᱧ ᱵᱚᱸᱜᱟ ᱵᱮᱲᱦᱟᱭ ᱥᱮᱨᱢᱟ ᱡᱟᱞᱟᱝ ᱡᱟᱞᱟᱝ ᱦᱚᱨᱚᱜ ᱫᱮᱭᱟ ᱨᱮ ᱜᱷᱮᱨᱮ ᱜᱷᱮᱥᱮ ᱟᱹᱪᱩᱨᱮ ᱵᱤᱦᱩᱨᱮ ᱫᱷᱟᱹᱨᱛᱤ ᱛᱟᱞᱟ, ᱤᱧ ᱫᱚ ᱢᱤᱱᱟᱹᱧ ᱱᱤᱨᱡᱟᱞᱟ᱾ ᱟᱹᱰᱤ ᱥᱚᱦᱟᱜᱽ ᱫᱩᱞᱟᱹᱲ ᱥᱟᱞᱟᱜ ᱮᱸᱜᱟᱛ ᱠᱩᱠᱷᱤ ᱨᱮ ᱱᱤᱫᱷᱚᱠ ᱡᱟᱹᱯᱤᱫ ᱥᱚᱱᱟ ᱜᱤᱫᱟᱹᱨ ᱦᱚᱵᱚᱨ ᱞᱮᱠᱟ᱾ ᱡᱮ ᱦᱤᱞᱳᱜ ᱰᱤᱜᱤᱢᱤᱜᱤ ᱥᱚᱦᱟᱱ ᱯᱩᱨᱤ ᱠᱷᱚᱱ ᱦᱚᱥᱚᱨ ᱟᱬᱜᱚ ᱞᱤᱱᱟᱹᱧ, ᱮᱱ ᱦᱤᱞᱳᱜ ᱫᱷᱟᱹᱨᱛᱤ ᱜᱚᱭ ᱟᱛᱟᱝ ᱞᱤᱫᱤᱧ ᱟᱹᱰᱤ ᱫᱩᱞᱟᱹᱲ ᱡᱚᱛᱚᱱ ᱥᱟᱞᱟᱜ, ᱟᱞᱟᱲᱚ ᱫᱩᱞᱟᱹᱲᱚ ᱟᱛᱱᱟᱜ ᱥᱟᱠᱟᱢ ᱛᱮ ᱡᱮᱢᱚᱱ᱾ ᱡᱷᱚᱢᱚᱨ ᱡᱟᱹᱲᱤ ᱫᱟᱜ ᱨᱮ, ᱨᱤᱢᱤᱞ ᱦᱩᱫᱩᱲ ᱦᱚᱭ ᱨᱮ, ᱥᱮᱸᱜᱮᱞ ᱡᱟᱹᱲᱤ ᱫᱟᱜ ᱨᱮ, ᱨᱮᱭᱟᱲ ᱦᱤᱸᱥᱤᱫ ᱦᱚᱭ ᱨᱮ, ᱥᱤᱢ ᱮᱸᱜᱟ ᱥᱤᱠᱮ ᱜᱩᱜᱩᱫ ᱫᱚᱦᱚ ᱟᱠᱟᱫᱤᱧᱟ᱾ ᱨᱮᱸᱜᱮᱡ ᱛᱮᱛᱟᱝ ᱨᱮ ᱡᱚᱢᱟᱜ ᱧᱩᱭᱟᱜ ᱡᱚᱛᱚᱣᱟᱜ ᱮᱢ ᱠᱟᱛᱮ ᱛᱩᱠᱟᱹ ᱨᱮᱱ ᱪᱮᱬᱮ ᱦᱚᱯᱚᱱ ᱞᱮᱠᱟ ᱵᱟᱧᱪᱟᱣ ᱫᱚᱦᱚ ᱟᱠᱟᱫᱤᱧᱟ᱾ ᱮᱱᱦᱚᱸ ᱱᱚᱣᱟ ᱡᱤᱣᱤ ᱫᱚ ᱡᱟᱨᱮ ᱪᱟᱞᱟᱜ ᱥᱟᱱᱟᱭᱮᱭᱟ ᱵᱟᱨᱮ ᱵᱟᱨᱮ, ᱛᱚᱯᱟᱜ ᱠᱟᱛᱮ ᱡᱚᱛᱚ ᱛᱚᱱᱚᱞ ᱢᱟᱹᱦᱤᱨ ᱢᱩᱦᱱᱤ ᱡᱮᱜᱮᱫ ᱯᱟᱸᱡᱟ ᱯᱟᱸᱡᱟ ᱠᱷᱟᱹᱞᱤ᱾ ᱯᱷᱤᱱᱤᱠᱥ ᱪᱮᱬᱮ ᱯᱟᱨᱟ ᱡᱩᱞᱩᱜ ᱥᱟᱨᱟ ᱥᱮᱸᱜᱮᱞ ᱛᱟᱞᱟ ᱫᱚᱱ ᱠᱷᱟᱸᱡᱚ ᱠᱟᱛᱮ ᱡᱤᱣᱤ ᱱᱟᱥᱟᱣ ᱞᱟᱹᱜᱤᱫ᱾ ᱥᱟᱶᱦᱮᱫ ᱟᱠᱷᱲᱟ ᱠᱤᱸᱫᱤᱰᱤ ᱨᱮ ᱟᱸᱡᱚᱢ ᱠᱮᱫ ᱛᱟᱵᱚᱱᱟᱯᱮ ᱚᱱᱚᱬᱦᱮ, ᱚᱬᱦᱮ ᱠᱮᱫᱟᱭ ᱮᱥᱤᱥᱴᱮᱱᱴ ᱯᱨᱚᱯᱷᱮᱥᱚᱨ ᱚᱧᱡᱚᱱ ᱠᱚᱨᱢᱚᱠᱟᱨ᱾